ᱤᱥᱥᱚᱨ ᱠᱟᱛᱮ ᱨᱮᱦᱚᱸ ᱤᱥᱥᱚᱨ ᱵᱟᱨᱟᱵᱟᱨᱤ ᱛᱟᱦᱮᱱ ᱫᱚ ᱵᱟᱭ ᱢᱚᱱᱮ ᱞᱮᱫᱼᱟ᱾ ᱢᱮᱱᱠᱷᱟᱱ ᱟᱡ ᱫᱚᱭ ᱠᱷᱮᱞᱤᱭᱮᱱᱟᱭ, ᱜᱚᱞᱟᱢ ᱨᱮᱭᱟᱜ ᱨᱩᱯ ᱮ ᱦᱟᱛᱟᱣ ᱮᱱᱛᱮ, ᱢᱟᱱᱣᱟ ᱨᱮᱭᱟᱜ ᱩᱨᱜᱟᱹᱱ ᱮ ᱦᱩᱭᱮᱱ ᱛᱮ ᱟᱨ ᱢᱟᱱᱣᱟ ᱨᱮᱭᱟᱜ ᱨᱩᱯ ᱛᱮ ᱧᱮᱞ ᱧᱟᱢ ᱮᱱᱛᱮ ᱟᱡ ᱫᱚᱭ ᱪᱚᱯᱚᱫ ᱮᱱᱟ ᱜᱩᱡᱩᱜ ᱦᱟᱹᱵᱤᱡ᱾ ᱦᱮᱸ, ᱠᱨᱩᱥ ᱨᱮᱭᱟᱜ ᱜᱩᱡᱩᱜ ᱦᱟᱹᱵᱤᱡ ᱵᱟᱛᱟᱣ ᱠᱮᱫ ᱛᱮ᱾ ᱚᱱᱟᱛᱮ ᱤᱥᱥᱚᱨ ᱫᱚᱭ ᱩᱥᱩᱞ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ, ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱞᱟᱛᱟᱨ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱤᱠᱲᱩᱢᱚᱜ ᱟᱨ ᱢᱤᱫ ᱠᱮ ᱢᱤᱫ ᱟᱞᱟᱝ ᱟᱸᱜᱚᱪ ᱤᱥᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟᱭ ᱢᱮᱱᱛᱮ᱾ ᱡᱤᱥᱩ ᱢᱟᱹᱥᱤ ᱱᱤᱛᱚᱜ ᱱᱮᱣᱛᱟᱭ ᱮᱢᱚᱜ ᱠᱟᱱᱟ, "ᱫᱮᱞᱟ ᱤᱧ ᱴᱷᱮᱱ ᱦᱤᱡᱩᱜ ᱯᱮ, ᱟᱯᱮ ᱡᱚᱛᱚ ᱞᱟᱸᱜᱟ ᱟᱨ ᱵᱚᱡᱷᱟ ᱛᱮ ᱛᱮᱱ ᱟᱠᱟᱱ ᱠᱚ, ᱤᱧ ᱜᱮ ᱡᱤᱨᱟᱹᱧ ᱦᱚᱪᱚ ᱯᱮᱭᱟ᱾" ᱟᱨ ᱡᱤᱥᱩ ᱢᱟᱹᱥᱤ ᱨᱚᱲᱟ, "ᱠᱩᱢᱵᱽᱲᱩ ᱫᱚ ᱮᱠᱷᱮᱱ ᱠᱩᱢᱵᱽᱲᱩ, ᱜᱚᱜᱚᱡ ᱟᱨ ᱱᱚᱱᱚᱥᱴᱚ ᱞᱟᱹᱜᱤᱫ ᱮ ᱦᱤᱡᱩᱜᱼᱟ᱾ ᱤᱧ ᱫᱩᱧ ᱦᱮᱡ ᱟᱠᱟᱱᱟ ᱡᱮᱢᱚᱱ ᱡᱤᱭᱚᱱ ᱛᱟᱦᱮᱱ ᱛᱟᱠᱚ ᱟᱨ ᱥᱟᱨᱮᱲᱚᱜ ᱛᱟᱦᱮᱱ ᱛᱟᱠᱚ᱾" ᱥᱟᱱᱟᱢ ᱢᱟᱱᱣᱟ ᱢᱤᱫ ᱫᱤᱱ ᱡᱤᱥᱩ ᱢᱟᱹᱥᱤᱭᱟᱜ ᱥᱟᱢᱱᱟ ᱨᱮ ᱛᱤᱸᱜᱩ ᱛᱮ ᱦᱩᱭᱩᱜᱼᱟ᱾ ᱡᱟᱦᱟᱸᱭ ᱠᱚ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱟᱠᱟᱱ ᱠᱚ, ᱩᱱᱠᱩ ᱥᱟᱱᱟᱢ ᱠᱚᱦᱚᱸ ᱩᱱ ᱡᱚᱠᱷᱟ ᱡᱤᱥᱩ ᱢᱟᱹᱥᱤ ᱯᱨᱚᱵᱷᱩ ᱠᱟᱱᱟᱭ ᱢᱮᱱᱛᱮ ᱢᱚᱪᱟᱛᱮ ᱟᱸᱜᱚᱪ ᱛᱮ ᱦᱩᱭᱩᱜ ᱛᱟᱠᱚᱣᱟ᱾ ᱚᱱᱟᱛᱮ ᱥᱚᱢᱚᱭ ᱛᱟᱦᱮᱱ ᱨᱮᱜᱮ ᱥᱟᱹᱨᱤ ᱤᱥᱥᱚᱨ ᱵᱚ ᱵᱟᱲᱟᱭ ᱢᱟ᱾ ᱚᱠᱚᱭ ᱠᱟᱱᱟ ᱱᱩᱭ ᱡᱤᱥᱩ ᱢᱟᱹᱥᱤ, ᱩᱱᱤ ᱵᱚ ᱵᱟᱲᱟᱭ ᱢᱟ ᱟᱨ ᱩᱱᱤᱭᱟᱜ ᱯᱟᱹᱪᱷᱞᱟᱹ ᱛᱮ ᱛᱟᱲᱟᱢ ᱛᱮ ᱠᱟᱛᱮ ᱡᱮᱢᱚᱱ ᱡᱟᱭᱡᱩᱜᱽ ᱡᱤᱭᱚᱱ ᱨᱮᱭᱟᱜ ᱵᱷᱟᱹᱜᱤᱫᱟᱨ᱾